ᱡᱚᱦᱟᱨ ᱜᱮ ᱜᱟᱛᱮ ᱠᱚ, ᱟᱨ ᱥᱟᱹᱜᱩᱱ ᱥᱮᱛᱟᱜ᱾ ᱱᱚᱜᱼᱚᱭ ᱪᱷᱩᱴᱟᱹᱣ ᱠᱟᱱᱟ ᱪᱮᱫ ᱞᱮᱠᱟ, ᱦᱟᱱᱮ ᱫᱮᱡ ᱟᱠᱟᱱᱟ ᱪᱷᱟᱫᱽ ᱨᱮ᱾ ᱱᱤᱛ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱥᱟᱯᱷᱟ ᱠᱟᱜ ᱠᱟᱱᱟ ᱪᱷᱟᱫᱽ ᱠᱚ, ᱡᱚᱜ ᱟᱬᱜᱚ ᱠᱟᱜ ᱠᱟᱱᱟᱭ, ᱚᱸᱡᱽᱨᱟ ᱟᱠᱟᱱᱟ᱾ ᱱᱚᱣᱟ ᱥᱤᱛᱟᱹᱢ ᱥᱟᱠᱟᱢ ᱠᱚ ᱧᱩᱨ ᱟᱠᱟᱱᱟ ᱱᱚᱰᱮ, ᱟᱫᱚ ᱚᱱᱟ ᱠᱚᱜᱮ ᱡᱚᱜ ᱟᱬᱜᱚ ᱠᱟᱜ ᱠᱟᱱᱟᱭ᱾ ᱚᱴᱟᱝ ᱧᱩᱨᱩᱜ ᱠᱟᱱᱟ ᱥᱮ ᱫᱤᱱ ᱜᱮ, ᱮᱱᱠᱷᱟᱡ ᱫᱚ ᱛᱮᱦᱮᱧ ᱫᱚ ᱡᱚᱜ ᱥᱟᱯᱷᱟ ᱠᱟᱜ ᱠᱟᱱᱟ ᱪᱮᱛᱟᱱ ᱠᱷᱚᱱᱟᱜ᱾ ᱱᱚᱜᱼᱚᱭ ᱜᱟᱹᱲᱤ ᱞᱮᱠᱟ ᱦᱟᱱᱛᱮ ᱱᱟᱛᱮ ᱫᱚᱱ ᱵᱟᱲᱟᱭᱮᱫᱼᱟ᱾ ᱦᱮᱸ ᱥᱮ, ᱱᱚᱜᱼᱚ ᱱᱚᱝᱠᱟ ᱟᱬᱜᱚᱱ ᱠᱟᱱᱟ ᱜᱟᱹᱲᱤ ᱞᱮᱠᱟ, ᱢᱟ ᱟᱠᱟ ᱟᱠᱟ ᱛᱮ᱾ ᱢᱟ, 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 ᱢᱟ᱾ ᱡᱚᱜ ᱯᱩᱨᱟᱹᱣ ᱠᱮᱜᱼᱟᱢ? ᱦᱳᱭ, ᱱᱚᱛᱮ ᱱᱤᱛᱚᱜ ᱫᱚ ᱥᱟᱯᱷᱟ ᱮᱱᱟ᱾ ᱱᱚᱜᱼᱚᱭ ᱱᱚᱰᱮ ᱠᱷᱚᱡᱟᱜ ᱦᱚᱸ ᱥᱤᱢ ᱞᱮᱠᱟ ᱯᱟᱥᱠᱟᱭ ᱚᱰᱚᱠᱮᱜᱼᱟᱭ᱾ ᱚᱱᱟ ᱠᱚᱨᱮ ᱧᱩᱨ ᱞᱮᱱᱟ ᱥᱟᱠᱟᱢ, ᱚᱱᱟ ᱠᱚ ᱡᱚᱛᱚᱭ ᱚᱰᱚᱠ ᱜᱤᱰᱤ ᱠᱟᱜ ᱠᱟᱱᱟᱭ ᱱᱟᱦᱟᱜ᱾ ᱯᱩᱨᱟᱹᱭ ᱥᱟᱯᱷᱟᱭᱟ ᱛᱮᱦᱮᱧ ᱫᱚ᱾